ᱟᱹᱞᱤᱧ ᱫᱚ ᱞᱤᱧ ᱦᱩᱭᱩᱜ ᱠᱟᱱᱟ ᱡᱤᱞᱟ ᱯᱚᱨᱤᱥᱚᱫ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱟᱹᱨᱤ ᱡᱩᱣᱟᱹᱱ ᱜᱟᱶᱛᱟ ᱯᱟᱨᱥᱮᱛ ᱠᱟᱱᱟᱞᱤᱧ, ᱢᱟᱹᱱ ᱫᱩᱞᱟᱹᱨᱟᱢ ᱢᱩᱨᱢᱩ᱾ ᱟᱪᱪᱷᱟ ᱜᱚᱢᱠᱮ, ᱢᱚᱭᱩᱨᱵᱷᱚᱸᱡᱽ ᱨᱤᱱ 26ᱴᱤ ᱵᱞᱚᱠ ᱨᱤᱱ ᱢᱟᱹᱡᱷᱤ ᱠᱚ ᱡᱟᱣᱨᱟ ᱟᱠᱟᱱᱟ ᱩᱫᱽᱲᱟ ᱩᱯᱚᱡᱤᱞᱟᱯᱟᱞ ᱠᱟᱨᱡᱟᱞᱚᱭ ᱥᱟᱢᱱᱟ ᱨᱮ, ᱪᱮᱫ ᱠᱷᱟᱹᱛᱤᱨ ᱢᱟᱹᱡᱷᱤ? ᱛᱚ ᱠᱟᱛᱷᱟ ᱦᱩᱭᱩᱜ ᱠᱟᱱᱟ, ᱛᱮᱦᱮᱧ ᱦᱟᱱᱮ ᱪᱟᱞᱟᱣᱮᱱ ᱥᱤᱨᱤᱯᱩᱨ ᱟᱹᱛᱩ ᱨᱮᱭᱟᱜ ᱠᱟᱛᱷᱟ᱾ ᱛᱮᱦᱮᱧ ᱥᱤᱨᱤᱯᱩᱨ ᱟᱹᱛᱩ ᱨᱮ ᱚᱠᱟ ᱡᱟᱦᱮᱨ ᱱᱟᱦᱟᱜ ᱠᱚ ᱨᱟᱹᱯᱩᱫ ᱟᱠᱟᱫ, ᱚᱱᱟ ᱵᱟᱵᱚᱫ ᱛᱮ ᱛᱮᱦᱮᱧ ᱥᱟᱵ ᱠᱚᱞᱮᱠᱴᱚᱨ ᱴᱷᱮᱱ ᱢᱮᱢᱳᱨᱮᱱᱰᱟᱢ ᱟᱵᱚ ᱢᱟᱫᱽᱫᱷᱚᱢ ᱛᱮ ᱥᱤᱮᱢ ᱴᱷᱮᱱ ᱵᱚᱱ ᱮᱢᱮᱜᱼᱟ᱾ ᱛᱚ ᱥᱟᱱᱟᱢ ᱠᱚ ᱱᱤᱱᱟᱹ ᱞᱤᱧ ᱱᱮᱦᱚᱨ ᱯᱮ ᱛᱟᱵᱚᱱᱟ, ᱛᱮᱦᱮᱧ ᱯᱨᱚᱯᱟᱨ ᱢᱟᱱᱮ ᱴᱷᱤᱠ ᱥᱤᱨᱤᱯᱩᱨ ᱡᱟᱦᱮᱨ ᱨᱟᱹᱯᱩᱫ ᱠᱟᱛᱮ ᱛᱮᱦᱮᱧ ᱚᱠᱟ ᱰᱟᱦᱟᱨ ᱛᱮ ᱦᱮᱡ ᱠᱟᱛᱮ ᱟᱵᱚ ᱚᱱᱟ ᱥᱤᱨᱤᱯᱩᱨ ᱡᱟᱦᱮᱨ ᱵᱚᱱ ᱫᱩᱜ ᱫᱟᱲᱮᱭᱟᱜᱼᱟ ᱦᱩᱱᱟᱹᱝ, ᱚᱱᱟ ᱫᱚ ᱴᱷᱤᱠ ᱚᱠᱛᱚ ᱟᱨ ᱴᱷᱤᱠ ᱥᱟᱺᱦᱤᱡ ᱛᱮ ᱠᱟᱨᱡᱚᱠᱟᱨᱤ ᱵᱟᱝ ᱟᱠᱟᱱ ᱠᱷᱟᱹᱛᱤᱨ ᱛᱮ ᱛᱮᱦᱮᱧ ᱥᱤᱨᱤᱯᱩᱨ ᱱᱩᱠᱩ ᱯᱨᱚᱥᱟᱥᱚᱱᱤᱠ ᱦᱚᱸ ᱱᱚᱣᱟ ᱵᱟᱵᱚᱫ ᱛᱮ ᱵᱟᱠᱚ ᱵᱟᱲᱟᱭᱟ ᱟᱨ ᱟᱵᱚᱨᱮᱱ ᱟᱹᱰᱤᱜᱟᱱ ᱦᱚᱲ ᱱᱚᱣᱟ ᱵᱟᱵᱚᱫ ᱛᱮ ᱵᱟᱵᱚᱱ ᱵᱟᱲᱟᱭ ᱟᱠᱟᱫᱼᱟ᱾ ᱛᱚ ᱴᱷᱤᱠ ᱦᱚᱨ ᱛᱮ ᱡᱩᱫᱤ ᱵᱚᱱ ᱪᱟᱞᱟᱜᱼᱟ ᱢᱮᱱᱠᱷᱟᱱ ᱥᱤᱨᱤᱯᱩᱨ ᱡᱟᱦᱮᱨ ᱫᱚ ᱵᱟᱝᱟ, ᱯᱩᱨᱟᱹ ᱵᱷᱚᱸᱡᱽ ᱡᱟᱠᱟᱛ ᱨᱮᱱᱟᱜ ᱡᱟᱦᱮᱨ ᱵᱟᱵᱚᱱ ᱫᱩᱜ ᱫᱟᱲᱮᱭᱟᱜᱼᱟ ᱢᱮᱱᱛᱮ ᱟᱹᱞᱤᱧᱟᱜ ᱟᱸᱥ᱾ ᱮᱵᱚᱝ ᱚᱱᱟ ᱴᱷᱤᱠ ᱫᱷᱟᱨᱟ ᱡᱟᱦᱮᱨ ᱨᱮᱱᱟᱜ ᱯᱨᱚᱛᱮᱠ ᱥᱟᱱᱟᱢ ᱜᱮ ᱡᱟᱦᱟᱸ ᱥᱟᱱᱛᱟᱲ ᱡᱟᱦᱮᱨ ᱢᱮᱱᱟᱜᱼᱟ ᱵᱷᱚᱸᱡᱽ ᱡᱟᱠᱟᱛ ᱨᱮᱱᱟᱜ ᱯᱨᱚᱛᱮᱠ ᱡᱟᱦᱮᱨ ᱛᱮᱦᱮᱧ ᱚᱱᱟ ᱡᱟᱦᱮᱨ ᱠᱚᱨᱮᱱᱟᱜ ᱟᱨ.ᱟᱭ, ᱛᱚᱦᱥᱤᱞᱫᱟᱨ ᱢᱟᱫᱽᱫᱷᱚᱢ ᱛᱮ ᱴᱷᱤᱠ ᱞᱮᱠᱷᱟᱱ ᱟᱵᱚ ᱚᱱᱟ ᱟᱹᱠᱤᱱ ᱥᱟᱞᱟᱜ ᱡᱳᱜᱟᱡᱳᱜᱽ ᱠᱟᱛᱮ ᱚᱱᱟ ᱡᱟᱦᱮᱨ ᱨᱮᱠᱚᱨᱰ ᱵᱚᱱ ᱢᱮᱱᱴᱮᱱᱟ ᱢᱮᱱᱛᱮ ᱥᱟᱱᱟᱢ ᱴᱷᱮᱱ ᱞᱤᱧ ᱱᱮᱦᱚᱨᱚᱜ ᱠᱟᱱᱟ᱾ ᱟᱨ ᱚᱱᱟ ᱤᱫᱤ ᱠᱟᱛᱮ ᱜᱮ ᱛᱮᱦᱮᱧ ᱟᱵᱚ ᱡᱟᱦᱮᱨ ᱥᱟᱱᱟᱢ ᱚᱱᱟ ᱨᱮᱠᱚᱨᱰ ᱵᱟᱝ ᱢᱮᱱᱴᱮᱱ ᱟᱠᱟᱱ ᱠᱷᱟᱹᱛᱤᱨ ᱛᱮ ᱛᱮᱦᱮᱧ ᱡᱟᱦᱮᱨ ᱫᱚ ᱱᱚᱣᱟ ᱥᱤᱨᱤᱯᱩᱨ ᱡᱟᱦᱮᱨ ᱫᱚ ᱵᱟᱝᱟ, ᱟᱨ ᱮᱢᱟᱱ ᱛᱮᱢᱟᱱ ᱡᱟᱦᱮᱨ ᱦᱚᱸᱠᱚ ᱫᱤᱠᱩ ᱯᱩᱥᱤ ᱦᱟᱱᱟ ᱱᱟᱣᱟ ᱯᱨᱚᱡᱮᱠᱴ ᱟᱹᱜᱩ ᱠᱟᱛᱮ ᱠᱚ ᱨᱟᱹᱯᱩᱫᱮᱫ ᱛᱟᱵᱚᱱᱟ᱾ ᱛᱚ ᱱᱤᱱᱟᱹᱧ ᱱᱮᱦᱚᱨ ᱠᱚ ᱛᱟᱵᱚᱱᱟ ᱫᱤᱥᱚᱢ ᱦᱚᱲ, ᱯᱨᱚᱛᱮᱠ ᱡᱟᱦᱮᱨ ᱨᱮᱠᱚᱨᱰ ᱢᱮᱱᱴᱮᱱ ᱠᱟᱛᱮ ᱡᱟᱦᱮᱨ ᱨᱮᱱᱟᱜ ᱢᱟᱹᱱ ᱵᱚᱱ ᱮᱢᱟ ᱢᱮᱱᱛᱮ ᱟᱯᱮ ᱴᱷᱮᱱ ᱞᱤᱧ ᱡᱚᱦᱟᱨᱚᱜ ᱠᱟᱱᱟ᱾ ᱟᱭᱟᱭᱥᱤ ᱡᱟᱦᱟᱸᱭ ᱛᱟᱦᱮᱱᱟ, ᱩᱱᱤ ᱡᱚᱵᱟᱵ ᱮ ᱮᱢ ᱢᱟ, ᱥᱟᱵ ᱠᱚᱞᱮᱠᱴᱚᱨ ᱴᱷᱮᱱ ᱡᱚᱵᱟᱵ ᱮ ᱮᱢ ᱢᱟ, ᱪᱮᱫ ᱠᱷᱟᱹᱛᱤᱨ ᱱᱚᱣᱟ ᱢᱮᱢᱳᱨᱮᱱᱰᱟᱢ ᱮᱢ ᱞᱮᱱᱟ, ᱫᱚᱨᱠᱷᱟᱥᱛᱚ ᱮᱢ ᱞᱮᱱᱟ, ᱪᱮᱫ ᱠᱷᱟᱹᱛᱤᱨ ᱩᱱᱤ ᱱᱚᱣᱟ ᱡᱤᱱᱤᱥ ᱵᱟᱭ ᱨᱤᱥᱤᱵᱷ ᱟᱠᱟᱫ, ᱠᱟᱨᱚᱱ ᱪᱮᱫ ᱠᱟᱱᱟ? ᱛᱟᱦᱞᱮ ᱱᱚᱰᱮ ᱯᱨᱚᱛᱭᱚᱠᱠᱷᱚ ᱵᱷᱟᱵᱮ ᱨᱮ ᱰᱟᱭᱨᱮᱠᱴ ᱛᱟᱦᱞᱮ ᱯᱷᱮᱥ ᱴᱩ ᱯᱷᱮᱥ ᱱᱚᱰᱮ ᱥᱟᱱᱛᱟᱲ ᱠᱚ ᱪᱮᱛᱟᱱ ᱨᱮ ᱢᱟᱱᱮ ᱱᱟᱦᱟᱪᱟᱨ ᱠᱟᱹᱢᱤ ᱪᱟᱹᱞᱩ ᱟᱠᱟᱱᱟ᱾ ᱱᱚᱣᱟ ᱠᱟᱛᱷᱟ ᱫᱚ ᱥᱚᱨᱠᱟᱨ ᱵᱟᱲᱟᱭ ᱠᱟᱛᱮ ᱨᱮᱦᱚᱸ ᱪᱮᱫ ᱦᱚᱸ ᱵᱟᱭ ᱢᱳᱠᱟᱵᱤᱞᱟ ᱫᱟᱲᱮᱭᱟᱜ ᱠᱟᱱᱟ ᱥᱮ ᱪᱮᱫ ᱦᱚᱸ ᱯᱷᱚᱭᱥᱞᱟ ᱵᱟᱭ ᱤᱫᱤᱭᱮᱫᱼᱟ᱾ ᱛᱟᱨ ᱢᱟᱱᱮ ᱱᱚᱰᱮ ᱡᱚᱵᱚᱨᱫᱚᱥᱛ ᱱᱚᱰᱮ ᱠᱷᱚᱱ ᱟᱹᱫᱤᱵᱟᱹᱥᱤ ᱠᱚ ᱩᱴᱷᱟᱹᱣᱟ ᱥᱮ ᱪᱮᱫ ᱞᱮᱠᱟ ᱠᱟᱛᱷᱟ? ᱛᱟᱦᱞᱮ ᱡᱩᱫᱤ ᱱᱚᱣᱟ ᱵᱟᱭ ᱟᱸᱡᱚᱢᱮᱫ, ᱢᱟᱱᱮ ᱪᱮᱫ ᱦᱩᱭᱩᱜᱼᱟ, ᱚᱱᱟ ᱢᱟ ᱟᱹᱰᱤ ᱵᱟᱝ ᱴᱷᱤᱠ ᱠᱟᱛᱷᱟ ᱦᱩᱭᱩᱜᱼᱟ᱾ ᱛᱚ ᱮᱱᱦᱚᱸ ᱥᱚᱢᱚᱭ ᱮᱢ ᱟᱠᱟᱱᱟ, ᱱᱤᱛᱚᱜ ᱯᱨᱚᱥᱟᱥᱚᱱ ᱨᱮᱭᱟᱜ ᱵᱮᱵᱚᱥᱛᱷᱟ ᱤᱫᱤ ᱠᱟᱛᱮ ᱥᱚᱢᱚᱭ ᱮᱢ ᱟᱠᱟᱱ ᱜᱮᱭᱟ, 15 ᱫᱤᱱ ᱦᱮᱱ, 10 ᱫᱤᱱ ᱦᱮᱱ, 8 ᱫᱤᱱ ᱦᱮᱱ᱾ ᱡᱩᱫᱤ ᱵᱟᱝ ᱦᱩᱭᱩᱜ ᱠᱟᱱ, ᱢᱟᱱᱮ ᱪᱮᱫ ᱦᱩᱭᱩᱜᱼᱟ? ᱚᱱᱠᱟ ᱫᱚ ᱚᱠᱟ ᱨᱮᱦᱚᱸ ᱵᱟᱝ ᱦᱩᱭ ᱠᱟᱱᱟ, ᱚᱱᱠᱟ ᱦᱩᱭᱩᱜᱼᱟ ᱛᱮᱦᱮᱧ ᱢᱚᱭᱩᱨᱵᱷᱚᱸᱡᱽ ᱨᱮ᱾ ପାଣ୍ଡୁରାମ ହେମ୍ବ୍ରମ, ଜିଲ୍ଲା ପେସା ଗ୍ରାମ ସଭା କୋଅର୍ଡିନେସନ କମିଟି ମୟୂରଭଞ୍ଜର ସଭାପତି ଅଟେ। ଆପଣ ଉପଜିଲ୍ଲାପାଳ କାର୍ଯ୍ୟାଳୟରେ ଛିଡ଼ା ହେଇଛନ୍ତି, କ'ଣ କାରଣ କୁହନ୍ତୁ? ଆଜି ଉପଜିଲ୍ଲାପାଳ କାର୍ଯ୍ୟାଳୟରେ ଛିଡ଼ା ହେବାର କାରଣ ହେଲା, ଯେଉଁ ଶ୍ରୀପୁର ଗ୍ରାମର ଜାହିରା ନେଇକିନା ଯେଉଁ ବିବାଦ ଯେଉଁ ସୃଷ୍ଟି ହେଇଥିଲା। କ'ଣ ବିବାଦ ସୃଷ୍ଟି ହେଇଛି? ଯେଉଁ ସେଠିକାର ଅଣଆଦିବାସୀମାନେ ଜାହିରାକୁ ପୋଡ଼ି ଜାଳି ଦେଇଥିଲେ ଏବଂ ଆମର ଜାହିରା ପୂଜାର ଯେଉଁ ବଙ୍ଗା ଗୁଡ଼ାକୁ ଫିଙ୍ଗିକରି ଭାଙ୍ଗି ଦେଇଥିଲେ, ତାର ବିରୋଧ ନେଇକିନା ଆଜି ଏଇ ଉପଜିଲ୍ଲାପାଳରେ ଆଜି ଆମେ ମେମୋରାଣ୍ଡମ୍ ଗୋଟେ ଦେଲୁ। କ'ଣ ଲେଖା ଦେଲା? ଲେଖା ଦେଲା କି ଉପଜିଲ୍ଲାପାଳଙ୍କ ଥ୍ରୋରୁ ମୁଖ୍ୟମନ୍ତ୍ରୀଙ୍କୁ ଆମେ ଜ୍ଞାପନ ପତ୍ର ପ୍ରଦାନ କଲୁ କି ଏଥିରେ ଲେଖା ହେଇଛି କି ଆମର ଏଇ ଜାହିରା ବଙ୍ଗାକୁ ଭାଙ୍ଗି ଦିଆଯାଇଛି, ଏହାକୁ ତୁରନ୍ତ ଆମକୁ 15 ଦିନ ଭିତରେ ଏଇସବୁ ଜାହିରା ଗାର୍ଡ ଆମକୁ ଚିହ୍ନଟ କରି ଦିଆଯାଉ। ଯଦି ଆପଣଙ୍କ ଦାବି ପୂରଣ ନ ହେଲେ କ'ଣ କରିବେ? ଆମେ ଯଦି ଆମର ଦାବି ପୂରଣ ନ ହୁଏ, ତେବେ ଆମେ ରାଜରାସ୍ତାରେ ଆମେ 15 ଦିନ ଭିତରେ ଯଦି କାର୍ଯ୍ୟକାରୀ ନ ହୁଏ, ତ ମୟୂରଭଞ୍ଜର ଆମେ ବନ୍ଦ ଡାକରା ଦେବୁ। ᱟᱹᱞᱤᱧᱟᱜ ᱩᱯᱨᱩᱢ ᱫᱚ ᱥᱤᱨᱯᱩᱨ ᱴᱚᱞᱟ ᱢᱟᱹᱡᱷᱤ ᱦᱟᱲᱟᱢ ᱦᱚᱯᱚᱱ ᱨᱚᱵᱤᱱᱫᱨᱚᱱᱟᱛᱷ ᱴᱩᱰᱩ ᱟᱹᱞᱤᱧᱟᱜ ᱧᱩᱛᱩᱢ ᱫᱚ᱾ ᱟᱯᱮ ᱩᱯᱚᱡᱤᱞᱟᱯᱟᱲ ᱠᱟᱨᱡᱟᱞᱚᱭ ᱨᱮ ᱛᱮᱦᱮᱧ ᱯᱮ ᱛᱤᱸᱜᱩ ᱟᱠᱟᱱᱟ, ᱠᱚᱲᱟ ᱠᱩᱲᱤ ᱟᱹᱛᱩ ᱡᱟᱠᱟᱛ 26ᱴᱟ ᱵᱞᱚᱠ ᱨᱤᱱ ᱢᱟᱹᱡᱷᱤ ᱯᱮ ᱦᱮᱡ ᱟᱠᱟᱱᱟ, ᱪᱮᱫ ᱵᱟᱠᱷᱨᱟ ᱯᱮ ᱦᱮᱡ ᱟᱠᱟᱱᱟ? ᱟᱞᱮ ᱞᱮ ᱦᱮᱡ ᱞᱮᱱᱟ ᱡᱮ ᱛᱮᱦᱮᱧ ᱱᱚᱣᱟ ᱡᱟᱦᱮᱨ ᱜᱟᱲ ᱠᱚ ᱟᱛᱟᱨ ᱟᱠᱟᱫᱟ ᱪᱷᱟᱹᱛᱤᱠ ᱠᱚ, ᱠᱤᱵᱟ ᱵᱚᱸᱜᱟ ᱵᱩᱨᱩ ᱠᱚᱠᱚ ᱞᱮᱜᱫᱟ ᱜᱤᱰᱤ ᱟᱠᱟᱫ ᱠᱚᱣᱟ, ᱱᱩᱠᱩ ᱠᱚ ᱟᱞᱮ ᱢᱤᱫ ᱴᱷᱟᱶ ᱞᱮ ᱧᱟᱢ ᱠᱚᱢᱟ ᱟᱨ ᱫᱩᱥᱨᱟᱹ ᱵᱟᱨ ᱚᱱᱟ ᱡᱟᱦᱮᱨ ᱜᱚᱲ ᱪᱮᱛᱟᱱ ᱨᱮ ᱠᱳᱱᱳ ᱚᱱᱱᱭᱟᱭ ᱚᱛᱛᱟᱪᱟᱨ ᱱᱚ ᱦᱩᱭᱩᱜ ᱢᱟ᱾ ᱟᱨ ᱛᱮᱦᱮᱧ ᱡᱮ ᱱᱚᱣᱟ ᱩᱯᱚᱡᱤᱞᱟᱯᱟᱞ ᱴᱷᱮᱱ ᱞᱮ ᱥᱮᱴᱮᱨ ᱟᱠᱟᱱ, ᱟᱞᱮ ᱚᱠᱟ ᱱᱟᱜ ᱥᱟᱱᱛᱚᱱᱟ ᱠᱚ ᱮᱢ ᱟᱠᱟᱫ ᱞᱮᱭᱟ ᱡᱮ ᱟᱞᱮᱭᱟᱜ ᱡᱟᱦᱮᱨ ᱜᱚᱲ ᱫᱚ ᱧᱟᱢ ᱨᱩᱣᱟᱹᱲᱟᱞᱮ, ᱟᱞᱮᱨᱮᱱ ᱵᱚᱸᱜᱟ ᱵᱩᱨᱩ ᱞᱮ ᱛᱤᱸᱜᱩ ᱨᱩᱣᱟᱹᱲ ᱠᱚᱣᱟ᱾ ᱡᱩᱫᱤ ᱥᱚᱨᱠᱟᱨ ᱟᱯᱮᱭᱟᱜ ᱠᱟᱛᱷᱟ ᱵᱟᱭ ᱟᱸᱡᱚᱢᱟ, ᱮᱱᱠᱷᱟᱱ? ᱟᱨ ᱡᱩᱫᱤ ᱥᱚᱨᱠᱟᱨ ᱡᱩᱫᱤ ᱟᱞᱮᱭᱟᱜ ᱠᱟᱛᱷᱟ ᱵᱟᱭ ᱟᱸᱡᱚᱢᱟ, ᱦᱤᱡᱩᱜ ᱠᱟᱱ 15 ᱫᱤᱱ ᱵᱷᱤᱛᱨᱤ ᱟᱞᱮ ᱢᱚᱭᱩᱨᱵᱷᱚᱸᱡᱽ ᱵᱚᱱᱫ ᱰᱟᱠᱨᱟ ᱞᱮ ᱫᱚᱦᱚᱭᱟ᱾ ᱟᱹᱞᱤᱧᱟᱜ ᱩᱯᱨᱩᱢ ᱦᱩᱭᱩᱜ ᱠᱟᱱᱟ ᱵᱩᱰᱷᱤ ᱠᱷᱟᱹᱲᱤᱭᱟᱹ ᱯᱮᱥᱟ ᱠᱚᱢᱤᱴᱤ ᱨᱤᱱ ᱢᱤᱫᱴᱟᱝ ᱢᱟᱹᱡᱷᱤ ᱦᱟᱲᱟᱢ ᱠᱟᱱᱟ᱾ ᱯᱮᱥᱟ ᱠᱚᱢᱤᱴᱤ ᱨᱤᱱ ᱢᱟᱹᱡᱷᱤ ᱦᱟᱲᱟᱢ ᱞᱮᱠᱟᱛᱮᱞᱤᱧ ᱫᱟᱨᱟᱭ ᱠᱟᱱᱟ᱾ ᱟᱵᱚ ᱱᱚᱣᱟ ᱩᱫᱽᱲᱟ ᱡᱮᱞᱟᱯᱟᱲ ᱟᱨ ᱠᱚᱞᱮᱠᱴᱚᱨ ᱚᱯᱷᱤᱥ ᱴᱷᱮᱱ ᱦᱮᱡ ᱠᱟᱛᱮ ᱥᱤᱨᱤᱯᱩᱨ ᱠᱟᱛᱷᱟ ᱟᱸᱡᱚᱢ ᱠᱟᱛᱮ ᱟᱞᱮ ᱟᱹᱰᱤ ᱫᱟᱭᱟ ᱞᱮ ᱵᱩᱡᱷᱟᱹᱣᱮᱫᱼᱟ᱾ ᱥᱤᱨᱤᱯᱩᱨ ᱟᱹᱛᱩ ᱨᱮ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱛᱮᱦᱮᱧ ᱪᱮᱫ ᱠᱷᱟᱹᱛᱤᱨ ᱠᱚ ᱟᱛᱟᱨ ᱟᱠᱟᱫ ᱠᱚᱣᱟ, ᱪᱮᱫᱟᱜ ᱫᱟᱜ ᱨᱮᱠᱚ ᱵᱚᱸᱜᱟ ᱟᱠᱟᱫ, ᱪᱟᱯᱟᱫ ᱜᱤᱰᱤ ᱟᱠᱟᱫ ᱠᱚᱣᱟ? ᱤᱱᱟᱹ ᱠᱷᱟᱹᱛᱤᱨ ᱛᱮ ᱟᱹᱞᱤᱧ ᱞᱤᱧ ᱢᱮᱱᱮᱫᱼᱟ, ᱡᱮᱞᱟ ᱩᱯᱚᱯᱟᱲ ᱩᱫᱽᱲᱟ ᱪᱮᱛᱟᱱ ᱨᱮ, ᱠᱚᱞᱮᱠᱴᱚᱨ ᱚᱯᱷᱤᱥ ᱥᱟᱢᱱᱟ ᱨᱮ ᱡᱩᱫᱤ ᱚᱱᱟ ᱨᱮ 15 ᱫᱤᱱ ᱵᱷᱤᱛᱤᱨ ᱨᱮ ᱟᱵᱚ ᱠᱟᱹᱭ ᱠᱩᱲᱟᱹᱭ ᱵᱟᱠᱚ ᱟᱸᱡᱚᱢ ᱦᱚᱪᱚ ᱵᱚᱱᱟ ᱟᱨ ᱵᱟᱠᱚ ᱮᱢᱟ ᱵᱚᱱᱟ ᱚᱱᱟ ᱨᱮᱭᱟᱜ ᱫᱟᱲᱮ, ᱮᱱᱠᱷᱟᱱ ᱫᱚ ᱱᱚᱣᱟ ᱩᱫᱽᱲᱟ ᱩᱯᱚᱠᱷᱚᱸᱰ ᱟᱨ ᱠᱚᱞᱮᱠᱴᱚᱨ ᱚᱯᱷᱤᱥ ᱨᱮ ᱡᱩᱫᱤ ᱵᱟᱠᱚ ᱢᱮᱱᱟ ᱠᱷᱟᱱ, ᱟᱞᱮ ᱚᱱᱠᱟ ᱵᱚᱸᱜᱟ ᱵᱩᱨᱩ ᱚᱠᱟ ᱞᱮᱠᱟ ᱠᱚ ᱟᱹᱛᱠᱟᱹᱣ ᱤᱫᱤ ᱟᱠᱟᱫ ᱠᱚᱣᱟ, ᱚᱱᱠᱟ ᱜᱮ ᱱᱩᱠᱩ ᱟᱵᱚ ᱪᱷᱟᱹᱛᱤᱠ ᱦᱚᱸ ᱚᱱᱠᱟ ᱵᱚᱱ ᱪᱟᱯᱟᱫ ᱜᱤᱰᱤ ᱠᱚᱣᱟ ᱫᱟᱜ ᱨᱮ᱾ ସେ ଜାଗାରେ ପୁଣି ଖେଳୁଛନ୍ତି। ସେ ଗାଁ ପିଲା ସେ ଜାଗାରେ ପୁରା ସେ ବାଟ ଭାଙ୍ଗି ସବୁ ଇଏ।